ᱯᱷᱳᱱ ᱟᱱᱞᱚᱠ ᱛᱟᱦᱮᱸ ᱞᱮᱱ ᱠᱷᱟᱡ ᱫᱚ ᱡᱟᱦᱟᱸᱭ ᱜᱮ ᱚᱰᱤᱭᱳ, ᱵᱷᱤᱰᱤᱭᱳ, ᱯᱷᱳᱴᱳᱥ ᱟᱨᱦᱚᱸ ᱚᱱᱠᱟ ᱜᱮ ᱟᱹᱰᱤ ᱜᱟᱱ ᱠᱚ ᱪᱮᱠ ᱵᱟᱲᱟᱭᱟ᱾ ᱢᱟᱱᱟ ᱵᱟᱭ ᱜᱟᱱᱚᱜᱼᱟ, ᱯᱟᱪᱷᱮ ᱪᱚ ᱯᱷᱨᱮᱱᱰᱥ ᱟᱨ ᱵᱟᱝ ᱚᱲᱟᱜ ᱦᱚᱲ ᱠᱚ ᱦᱩᱭ ᱠᱚᱜ᱾ ᱛᱚᱵᱮ ᱚᱱᱟ ᱞᱟᱹᱜᱤᱫ ᱛᱮ ᱢᱤᱫᱴᱟᱝ ᱴᱨᱤᱠᱥ ᱢᱮᱱᱟᱜᱼᱟ᱾ ᱚᱱᱟ ᱴᱨᱤᱠᱥ ᱵᱚᱱ ᱯᱷᱚᱞᱳ ᱞᱮᱠᱷᱟᱱ ᱫᱚ ᱢᱳᱵᱟᱭᱤᱞ ᱟᱱᱞᱚᱠ ᱛᱟᱦᱮᱸ ᱠᱟᱛᱮ ᱨᱮᱦᱚᱸ ᱜᱮ ᱢᱳᱵᱟᱭᱤᱞ ᱨᱮ ᱡᱟᱦᱟᱸ ᱯᱨᱟᱭᱵᱷᱮᱴ ᱰᱚᱠᱩᱢᱮᱱᱴᱥ ᱠᱚ ᱥᱮᱵᱷ ᱛᱟᱦᱮᱱᱟ, ᱚᱱᱟ ᱠᱚᱦᱚᱸ ᱵᱟᱝ ᱮ ᱧᱮᱞ ᱫᱟᱲᱮᱭᱟᱜᱼᱟ᱾ ᱱᱚᱣᱟ ᱯᱷᱤᱪᱟᱨ ᱫᱚ ᱡᱚᱛᱚ ᱢᱳᱵᱟᱭᱤᱞ ᱨᱮᱜᱮ ᱛᱟᱦᱮᱸ ᱠᱚᱜᱼᱟ, ᱡᱟᱦᱟᱸ ᱪᱮᱵᱚᱱ ᱢᱮᱛᱟᱜ ᱠᱟᱱᱟ ᱥᱠᱨᱤᱱ ᱯᱤᱱᱤᱝ᱾ ᱦᱮᱸ ᱵᱚᱭᱦᱟ ᱠᱚ, ᱟᱵᱚ ᱡᱟᱦᱟᱸ ᱢᱤᱫᱴᱤᱡ ᱮᱯᱞᱤᱠᱮᱥᱚᱱ ᱵᱚ ᱯᱤᱱ ᱠᱟᱜᱼᱟ, ᱚᱱᱟ ᱮᱯᱞᱤᱠᱮᱥᱚᱱ ᱪᱷᱟᱰᱟ ᱠᱟᱛᱮ ᱮᱴᱟᱜᱟᱜ ᱮᱯᱞᱤᱠᱮᱥᱚᱱ ᱫᱚ ᱵᱟᱝ ᱠᱚ ᱤᱭᱩᱡᱽ ᱫᱟᱲᱮᱭᱟᱜᱼᱟ ᱟᱨ ᱯᱷᱳᱱ ᱦᱚᱸ ᱟᱹᱛᱷᱟᱹᱣᱲᱤᱭᱟᱹ ᱵᱟᱝ ᱠᱚ ᱵᱮᱵᱚᱦᱟᱨ ᱫᱟᱲᱮᱭᱟᱜᱼᱟ᱾ ᱛᱚᱵᱮ ᱱᱚᱣᱟ ᱵᱷᱤᱰᱤᱭᱳ ᱵᱟᱝ ᱥᱠᱤᱯ ᱠᱟᱛᱮ ᱢᱩᱪᱟᱹᱫ ᱫᱷᱟᱹᱵᱤᱡ ᱧᱮᱞ ᱯᱮ᱾ ᱢᱟᱲᱟᱝ ᱛᱮ ᱯᱷᱳᱱ ᱨᱮᱱᱟᱝ ᱥᱮᱴᱤᱝ ᱵᱚᱱ ᱥᱮᱱᱚᱜᱼᱟ᱾ ᱥᱮᱴᱤᱝ ᱳᱯᱮᱱ ᱠᱟᱛᱮ ᱱᱚᱛᱮ ᱞᱟᱛᱟᱨ ᱥᱮᱫ ᱵᱚᱱ ᱥᱠᱨᱚᱞᱟ᱾ ᱱᱚᱰᱮ ᱵᱚᱱ ᱧᱮᱞᱟ ᱱᱚᱜᱼᱚᱭ ᱥᱤᱠᱩᱨᱤᱴᱤ ᱨᱮᱵᱚᱱ ᱥᱮᱱᱚᱜᱼᱟ᱾ ᱟᱨᱦᱚᱸ ᱱᱚᱛᱮ ᱞᱟᱛᱟᱨ ᱥᱮᱫ ᱵᱚᱱ ᱥᱠᱨᱚᱞᱟ᱾ ᱱᱚᱰᱮ ᱮᱰᱵᱷᱟᱱᱥ ᱨᱮ ᱥᱮᱱ ᱠᱟᱛᱮ ᱟᱨᱦᱚᱸ ᱱᱚᱛᱮ ᱱᱚᱜᱼᱚᱭ ᱱᱚᱰᱮ ᱞᱟᱛᱟᱨ ᱞᱟᱥᱴ ᱨᱮ ᱦᱮᱡ ᱮᱱᱟ ᱥᱠᱨᱤᱱ ᱯᱤᱱᱤᱝ᱾ ᱱᱚᱰᱮ ᱵᱚᱱ ᱠᱞᱤᱠᱟ᱾ ᱠᱞᱤᱠ ᱠᱟᱛᱮ ᱱᱚᱰᱮ ᱵᱚᱱ ᱚᱱ ᱠᱟᱜᱼᱟ᱾ ᱚᱱ ᱛᱟᱭᱚᱢ ᱱᱤᱛᱚᱜ ᱯᱩᱨᱟᱹ ᱵᱮᱠ ᱵᱚᱱ ᱦᱤᱡᱩᱜᱼᱟ, ᱯᱩᱨᱟᱹ ᱵᱮᱠ ᱛᱮᱵᱚᱱ ᱦᱤᱡᱩᱜᱼᱟ᱾ ᱱᱤᱛᱚᱝ ᱡᱟᱦᱟᱸ ᱮᱯᱞᱤᱠᱮᱥᱚᱱ ᱯᱤᱱ ᱥᱟᱱᱟᱭᱮᱫ ᱵᱚᱱᱟ, ᱚᱱᱟ ᱮᱯᱞᱤᱠᱮᱥᱚᱱ ᱵᱚᱱ ᱳᱯᱮᱱᱟ᱾ ᱳᱯᱮᱱ ᱠᱟᱛᱮ ᱵᱚᱱ ᱵᱮᱠ ᱨᱩᱣᱟᱹᱲᱟ᱾ ᱵᱮᱠ ᱨᱩᱣᱟᱹᱲ ᱠᱟᱛᱮ ᱱᱤᱛᱚᱜ ᱨᱤᱥᱮᱱᱴ ᱮᱯᱥ ᱨᱮᱵᱚᱱ ᱥᱮᱱᱚᱜᱼᱟ᱾ ᱨᱤᱥᱮᱱᱴ ᱮᱯᱥ ᱨᱮ ᱥᱮᱱ ᱠᱟᱛᱮ ᱱᱚᱜᱼᱚᱭ ᱡᱮ ᱤᱭᱩᱴᱩᱵᱽ ᱟᱭᱠᱚᱱ ᱧᱮᱞᱚᱜ ᱠᱟᱱᱟ, ᱱᱚᱰᱮ ᱵᱚᱱ ᱞᱚᱝ ᱯᱨᱮᱥᱟ᱾ ᱞᱚᱝ ᱯᱨᱮᱥ ᱠᱟᱛᱮ ᱱᱚᱜᱼᱚᱭ ᱛᱤᱱᱟᱹᱜ ᱜᱟᱱ ᱚᱯᱥᱚᱱ ᱦᱮᱡ ᱮᱱᱟ, ᱱᱚᱰᱮ ᱯᱤᱱ ᱨᱮᱵᱚᱱ ᱫᱟᱵᱟᱣ ᱠᱟᱛᱮ ᱵᱚᱱ ᱜᱚᱴ ᱤᱴ ᱠᱟᱜᱼᱟ᱾ ᱱᱤᱛᱚᱝ ᱤᱭᱩᱴᱩᱵᱽ ᱮᱯᱞᱤᱠᱮᱥᱚᱱ ᱯᱤᱱ ᱮᱱᱟ᱾ ᱱᱤᱛᱚᱜ ᱫᱚ ᱤᱭᱩᱴᱩᱵᱽ ᱮᱯᱞᱤᱠᱮᱥᱚᱱ ᱪᱷᱟᱰᱟ ᱠᱟᱛᱮ ᱮᱴᱟᱜ ᱮᱯᱞᱤᱠᱮᱥᱚᱱ ᱠᱚᱫᱚ ᱵᱟᱝ ᱮ ᱧᱮᱞ ᱫᱟᱲᱮᱭᱟᱜᱼᱟ᱾ ᱥᱠᱨᱤᱱ ᱯᱤᱱᱤᱝ ᱢᱤᱫᱴᱟᱝ ᱟᱹᱰᱤ ᱵᱮᱥ ᱯᱷᱤᱪᱟᱨ ᱠᱟᱱᱟ᱾ ᱡᱩᱫᱤ ᱱᱚᱝᱠᱟ ᱜᱮ ᱥᱠᱨᱤᱱ ᱯᱤᱱᱤᱝ ᱠᱟᱛᱮ ᱡᱟᱦᱟᱸᱭ ᱯᱷᱳᱱ ᱵᱚᱱ ᱮᱢᱟ ᱠᱚᱣᱟ, ᱮᱱᱠᱷᱟᱱ ᱫᱚ ᱟᱹᱛᱷᱟᱹᱣᱲᱤᱭᱟᱹ ᱵᱟᱝ ᱠᱚ ᱵᱮᱵᱚᱦᱟᱨ ᱫᱟᱲᱮᱭᱟᱜᱼᱟ᱾ ᱟᱨ ᱱᱚᱣᱟ ᱮᱯᱥ ᱨᱮᱱᱟᱜ ᱥᱠᱨᱤᱱ ᱯᱤᱱᱤᱝ ᱦᱟᱴᱟᱣ ᱞᱟᱹᱜᱤᱫ ᱛᱮ ᱠᱷᱟᱡ ᱫᱚ ᱱᱚᱰᱮ ᱦᱳᱢ ᱵᱚᱴᱚᱱ ᱟᱨ ᱵᱮᱠ ᱵᱚᱴᱚᱱ ᱢᱤᱫ ᱫᱷᱟᱣ ᱛᱮᱵᱚᱱ ᱫᱟᱵᱟᱣ ᱠᱤᱱᱟ᱾ ᱱᱚᱰᱮ ᱯᱟᱥᱣᱟᱨᱰ ᱦᱤᱡᱩᱜᱼᱟ, ᱱᱚᱰᱮ ᱯᱷᱤᱝᱜᱟᱨ ᱯᱨᱤᱱᱴᱤᱝ ᱫᱟᱵᱟᱣᱟ᱾ ᱱᱤᱛᱚᱝ ᱫᱚ ᱱᱚᱜᱼᱚᱭ ᱥᱠᱨᱤᱱ ᱯᱤᱱᱤᱝ ᱦᱟᱴᱟᱣ ᱮᱱᱟ᱾ ᱛᱚᱵᱮ ᱵᱚᱭᱦᱟ ᱠᱚ, ᱱᱚᱣᱟ ᱵᱷᱤᱰᱤᱭᱳ ᱧᱮᱞ ᱠᱟᱛᱮ ᱟᱯᱮ ᱦᱮᱞᱯᱯᱷᱩᱞ ᱯᱮ ᱵᱷᱟᱹᱵᱤ ᱠᱮᱜᱼᱟ, ᱮᱱᱠᱷᱟᱱ ᱫᱚ ᱞᱟᱭᱤᱠ ᱯᱮ ᱟᱨ ᱥᱟᱯᱳᱨᱴ ᱞᱟᱹᱜᱤᱫ ᱛᱮ ᱱᱚᱣᱟ ᱪᱮᱱᱮᱞ ᱨᱮ ᱥᱟᱵᱥᱠᱨᱟᱭᱤᱵ ᱠᱟᱛᱮ ᱵᱮᱞ ᱟᱭᱠᱚᱱ ᱦᱚᱸ ᱫᱟᱵᱟᱣ ᱯᱮ᱾ ᱠᱟᱱᱟ᱾